Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱱᱟᱦᱟᱜ᱾ ᱟᱨ ᱛᱮᱦᱮᱧ ᱢᱟ ᱱᱟᱦᱟᱜ ᱨᱟᱭᱨᱚᱝᱯᱩᱨ ᱵᱚᱱ ᱪᱟᱞᱟᱜ ᱠᱟᱱᱟ᱾ ᱱᱚᱝᱠᱟ ᱛᱮ ᱱᱟᱦᱟᱜ ᱵᱟᱴᱚ ᱢᱟᱵᱚᱱ ᱚᱰᱚᱠ ᱟᱠᱟᱱᱟ, ᱜᱟᱹᱰᱤ ᱡᱩᱛᱨᱟᱹ ᱜᱮ ᱱᱟᱦᱟᱜ ᱵᱚᱱ ᱪᱟᱞᱟᱜ ᱠᱟᱱᱟ᱾ ᱱᱚᱣᱟ ᱵᱚᱱ ᱡᱩᱛᱨᱟᱹ ᱧᱚᱜᱮᱭᱟ᱾ ᱟᱨ ᱜᱟᱯᱟ ᱢᱮᱭᱟᱝ ᱠᱷᱚᱱ ᱫᱚ ᱵᱞᱚᱜ ᱠᱚ ᱱᱟᱦᱟᱜ ᱟᱹᱰᱤ ᱫᱷᱟᱢᱟᱞ ᱫᱷᱟᱢᱟᱞᱟᱜ ᱦᱤᱡᱩᱜᱼᱟ ᱱᱟᱦᱟᱜ ᱛᱟᱵᱚᱱ, ᱨᱤᱭᱮᱠᱥᱚᱱ ᱵᱷᱤᱰᱤᱭᱳ ᱠᱚ ᱱᱟᱦᱟᱜ᱾ ᱟᱨ ᱱᱚᱣᱟ ᱵᱟᱭᱤᱠ ᱛᱮᱜᱮ ᱱᱟᱦᱟᱜ ᱱᱚᱛᱮ ᱠᱚ ᱠᱟᱲᱦᱟᱱ ᱟᱠᱟᱫ, ᱪᱮᱫ ᱞᱮᱠᱟ ᱠᱚ ᱠᱟᱲᱦᱟᱱ ᱟᱠᱟᱫ, ᱵᱟᱵᱟ ᱨᱮ, ᱱᱮᱛᱟᱨ ᱫᱷᱟᱨᱟ ᱜᱮᱠᱚ ᱠᱟᱲᱦᱟᱱ ᱟᱠᱟᱫ᱾ ᱵᱷᱤᱱᱟᱹ ᱟᱹᱰᱤ ᱠᱚ ᱦᱮᱨᱮᱫᱟ᱾ ᱟᱨ ᱱᱚᱣᱟ ᱵᱷᱤᱰᱤᱭᱳ ᱫᱚ ᱱᱟᱦᱟᱜ ᱥᱟᱨᱵᱷᱤᱥᱤᱝ ᱧᱚᱜ ᱦᱚᱪᱚᱭᱮᱫᱟᱹᱧ᱾ ᱟᱨ ᱥᱟᱨᱵᱷᱤᱥᱤᱝ ᱯᱚᱨᱮ ᱦᱮᱞᱢᱮᱴ ᱱᱟᱦᱟᱜ ᱢᱟᱜᱟᱣ ᱯᱟᱲᱟᱣ ᱠᱟᱱᱟ, ᱵᱚᱱᱤ ᱦᱮᱞᱢᱮᱴ, ᱢᱟᱱᱮ ᱵᱚᱱᱤ ᱠᱚᱵᱷᱚᱨ ᱱᱟᱦᱟᱜ, ᱦᱮᱞᱢᱮᱴ ᱢᱟ ᱢᱟᱨᱮᱱᱟᱜ ᱛᱮᱜᱮ ᱱᱟᱦᱟᱜ᱾ ᱟᱨ ᱢᱟᱣᱩᱱᱴ ᱠᱚ ᱱᱟᱦᱟᱜ, ᱡᱟᱦᱟᱸ ᱪᱮ ᱨᱟᱭᱤᱰ ᱵᱞᱚᱜ ᱠᱚ ᱱᱟᱦᱟᱜ ᱦᱤᱡᱩᱜᱼᱟ ᱛᱟᱵᱚᱱ ᱢᱟᱲᱟᱝ ᱥᱮᱫ, ᱥᱟᱵᱥᱠᱨᱟᱭᱤᱵ ᱫᱚᱦᱚ ᱠᱟᱜ ᱢᱟ ᱛᱟᱵᱚᱱ, ᱦᱮᱸ ᱪᱮ᱾ ᱟᱨ ᱫᱮᱞᱟ ᱚᱱᱟ ᱟᱞᱟᱡᱩᱲᱤ ᱠᱚᱵᱚᱱ ᱵᱚᱞᱚ ᱧᱚᱜᱚᱜᱼᱟ, ᱦᱚᱲ ᱠᱚ ᱪᱮᱫ ᱞᱮᱠᱟ ᱢᱮᱱᱟᱜ ᱠᱚᱣᱟ᱾ ᱟᱨ ᱱᱤᱭᱟᱹ ᱫᱚ ᱱᱟᱦᱟᱜ ᱛᱟᱞᱟ ᱛᱟᱞᱟ ᱨᱮᱜᱮ ᱱᱟᱦᱟᱜ ᱱᱚᱣᱟ ᱜᱟᱹᱰᱤ ᱫᱚᱵᱚᱱ ᱚᱰᱚᱠᱟ, ᱵᱩᱡᱷᱟᱹᱣ ᱪᱮ᱾ ᱴᱷᱤᱠ ᱜᱮᱭᱟ, ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱱ᱾ ᱨᱟᱭᱨᱚᱝᱯᱩᱨ ᱥᱳᱨᱩᱢ, ᱦᱤᱨᱳ ᱦᱤᱨᱳ ᱵᱟᱭᱤᱠ ᱧᱮᱞᱮᱫᱼᱟ ᱯᱮ᱾ ᱟᱨ ᱱᱤᱛᱚᱜ ᱫᱚ ᱱᱟᱦᱟᱜ ᱥᱟᱨᱵᱷᱤᱥ ᱵᱚᱱ ᱮᱢ ᱟᱠᱟᱫᱼᱟ᱾ ᱟᱨ ᱱᱚᱜᱼᱚᱭ ᱱᱚᱝᱠᱟ ᱦᱮᱡ ᱟᱠᱟᱱᱟ ᱱᱟᱣᱟ ᱱᱟᱣᱟᱱᱟᱜ ᱜᱮ᱾ ᱟᱨ ᱤᱧᱟᱹᱜ ᱫᱚ ᱱᱚᱝᱠᱟ ᱠᱟᱞᱟᱨ ᱛᱟᱦᱮᱸ ᱠᱟᱱᱟ, ᱱᱚᱝᱠᱟ ᱥᱚ ᱫᱷᱟᱨᱟ ᱧᱮᱞᱚᱜᱼᱟ ᱢᱟᱲᱟᱝ ᱢᱟᱲᱟᱝ᱾ ᱱᱤᱛᱚᱜ ᱫᱚ ᱟᱹᱨᱥᱤ ᱵᱟᱭ ᱮᱢᱮᱜᱼᱟ, ᱢᱟᱱᱮ ᱟᱹᱨᱥᱤ ᱠᱚ ᱞᱟᱜᱟᱣ ᱫᱚ ᱠᱚᱰᱟ ᱧᱮᱞᱚᱜᱼᱟ᱾ ᱱᱤᱛᱚᱜ ᱱᱚᱜᱼᱚ ᱱᱟ ᱠᱳᱢᱯᱟᱱᱤ ᱠᱟᱹᱡ ᱮ ᱵᱚᱫᱚᱞ ᱠᱮᱜᱼᱟ᱾ ᱱᱚᱜᱼᱚᱭ ᱱᱚᱰᱮ ᱤᱱᱟᱹᱜ ᱤᱭᱟᱹ ᱵᱟᱭ ᱧᱮᱞᱚᱜ ᱠᱟᱱᱟ, ᱚᱱᱟ ᱵᱚᱫᱚᱞ ᱟᱛᱮ ᱠᱷᱟᱱ ᱫᱚ, ᱦᱮᱸ ᱪᱮ? ᱢᱟᱱᱮ ᱟᱹᱨᱥᱤᱴᱟ, ᱟᱫᱚ ᱚᱠᱚᱭ ᱚᱠᱟ ᱞᱮᱠᱟᱭ ᱠᱩᱥᱤᱭᱟᱜᱼᱟ ᱵᱟᱵᱚᱱ ᱵᱟᱲᱟᱭᱟ, ᱱᱤᱱᱟᱹᱜ ᱫᱷᱟᱨᱟ ᱜᱮᱭᱟ ᱱᱟᱦᱟᱜ᱾ ᱱᱚᱜᱼᱚᱭ ᱱᱚᱝᱠᱟᱱ ᱫᱷᱟᱨᱟ ᱛᱟᱵᱚᱱ, ᱟᱨ ᱱᱚᱰᱮ ᱜᱮ ᱱᱟᱦᱟᱜ ᱜᱟᱹᱰᱤ ᱫᱚᱵᱚᱱ ᱢᱟᱜᱟᱣ ᱞᱟᱜᱼᱟ ᱛᱟᱵᱚᱱ, ᱦᱮᱸ ᱪᱮ? ᱟᱨ ᱱᱚᱜᱼᱚᱭ ᱱᱚᱝᱠᱟᱱᱟᱜ ᱠᱟᱞᱟᱨ ᱦᱚᱸ ᱴᱷᱤᱠ ᱜᱮᱭᱟ᱾ ᱱᱚᱜᱼᱚᱭ ᱱᱩᱭ ᱡᱟᱦᱟᱸ ᱠᱟᱞᱟᱨ ᱪᱟᱸᱜᱟ ᱧᱮᱞᱚᱜᱼᱟ, ᱱᱩᱭ ᱟᱨᱟᱜᱤᱡ ᱦᱚᱸ ᱨᱮᱰ ᱤᱡ ᱦᱚᱸ᱾ ᱟᱫᱚ ᱤᱧ ᱫᱚ ᱚᱱᱠᱟᱱᱟᱜ ᱫᱚ ᱵᱟᱹᱧ ᱠᱩᱥᱤᱭᱟᱫᱟ, ᱪᱤᱠᱟᱹᱛᱮ ᱪᱮ ᱪᱟᱸᱰᱮ ᱤᱭᱟᱹ ᱥᱠᱨᱮᱪᱤᱝᱚᱜᱼᱟ ᱪᱮ ᱴᱷᱤᱠᱟᱹᱜᱼᱟ᱾ ᱚᱱᱠᱟ ᱵᱞᱮᱠ ᱤᱧ ᱱᱟᱦᱟᱜ ᱛᱟᱵᱚᱱ, ᱟᱨ ᱥᱚᱢᱯᱩᱨᱱᱚ ᱱᱟᱦᱟᱜ ᱜᱟᱹᱰᱤ ᱫᱚ ᱱᱟᱦᱟᱜ ᱵᱚᱱ ᱵᱞᱮᱠᱟ ᱛᱟᱵᱚᱱ᱾ ᱟᱨ ᱱᱚᱜᱼᱚ ᱱᱚᱝᱠᱟ ᱨᱟᱭᱰᱚᱨ ᱨᱟᱭᱤᱰ, ᱟᱨ ᱛᱤᱱᱟᱹᱜ ᱜᱷᱟᱹᱲᱤᱡ ᱠᱚ ᱵᱮᱱᱟᱣᱤᱧ ᱠᱟᱱᱟ ᱚᱱᱟ ᱵᱟᱹᱧ ᱵᱟᱲᱟᱭᱟ᱾ ᱫᱮᱞᱟ ᱚᱱᱛᱮ ᱜᱮᱵᱚᱱ ᱠᱮᱢᱨᱟ ᱧᱚᱜ ᱠᱚᱣᱟ᱾ ᱟᱨ ᱠᱮᱢᱨᱟ ᱚᱸᱰᱮ ᱢᱟᱱᱟᱭ ᱩᱱᱤ ᱛᱷᱚᱛᱚ ᱦᱟᱲᱟᱢ ᱢᱤᱫᱴᱟᱝ, ᱧᱮᱞᱮ ᱯᱮ ᱪᱮ ᱞᱟᱭᱤᱱ ᱛᱮ᱾ ᱱᱚᱜᱼᱚᱭ ᱱᱚᱰᱮ ᱛᱟᱵᱚᱱ ᱢᱟᱲᱟᱝ ᱦᱚᱸᱧ ᱫᱮᱠᱷᱟᱣ ᱵᱟᱲᱟ ᱟᱠᱟᱫ ᱯᱮᱜᱮᱭᱟ ᱮᱱᱴᱨᱤ ᱯᱷᱮᱱᱴᱨᱤ ᱠᱚ᱾ ᱥᱮᱠᱮᱱᱰ ᱥᱟᱨᱵᱷᱤᱥᱤᱝ ᱦᱩᱭᱩᱜ ᱠᱟᱱᱟ᱾ ᱟᱨ ᱚᱱᱛᱮ ᱩᱱᱠᱩ ᱡᱟᱦᱟᱸ ᱠᱚ ᱰᱤᱭᱩᱴᱤ ᱠᱟᱱᱟ ᱪᱮ, ᱩᱱᱠᱩ ᱫᱚ ᱫᱟᱞᱟᱞ ᱞᱮᱠᱟ, ᱢᱟᱱᱮ ᱟᱡ ᱱᱤᱱᱟᱹᱜ ᱨᱮᱴ, ᱤᱱᱟᱹᱜ ᱨᱮᱴ᱾ ᱟᱨ ᱦᱳᱭ, ᱥᱠᱩᱴᱤ ᱱᱟᱣᱟ ᱱᱟᱣᱟ ᱚᱰᱚᱠ ᱟᱠᱟᱱᱟ ᱱᱚᱜᱼᱚᱭ᱾ ᱱᱩᱭ ᱥᱠᱩᱴᱤ ᱱᱟᱣᱟ ᱜᱮ ᱚᱰᱚᱠ ᱟᱠᱟᱱᱟ, ᱯᱟᱞᱮᱱ ᱵᱟᱡᱟᱡᱽ ᱨᱤᱱᱤᱡ ᱜᱮ᱾ ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱚᱸᱰᱮ ᱤᱧ ᱧᱮᱞᱚᱜ ᱠᱟᱹᱱᱟᱹᱧ, ᱚᱱᱛᱮ ᱦᱚᱱᱰᱟ ᱥᱳᱨᱩᱢ ᱢᱮᱱᱟᱜᱼᱟ ᱚᱱᱛᱮ᱾ ᱟᱨ ᱛᱟᱞᱟ ᱨᱮᱫᱚ ᱪᱮᱫ ᱪᱚᱝ? ᱦᱚᱱᱰᱟ ᱨᱮᱭᱟᱜ ᱜᱮ ᱠᱚᱞᱮᱡᱽ ᱜᱤᱫᱽᱨᱟᱹ ᱠᱚ ᱦᱮᱡ ᱥᱮᱱᱚᱜ ᱠᱟᱱᱟ᱾ ᱚᱱᱛᱮ ᱠᱚᱞᱮᱡᱽ, ᱱᱟᱣᱟ ᱰᱨᱮᱥ, ᱚᱱᱟ ᱢᱟ ᱱᱟᱣᱟ ᱰᱨᱮᱥ ᱠᱟᱱᱟ᱾ ᱩᱱᱠᱩ ᱱᱟᱣᱟ ᱰᱨᱮᱥ ᱛᱮ ᱜᱤᱫᱽᱨᱟᱹ ᱠᱚ ᱪᱮᱫ ᱞᱮᱠᱟ ᱠᱚ ᱪᱟᱞᱟᱜ ᱠᱟᱱᱟ᱾ ᱟᱨ ᱥᱟᱨᱵᱷᱤᱥᱤᱝ ᱪᱟᱹᱞᱩ ᱟᱠᱟᱱᱟ, ᱟᱹᱰᱤ ᱜᱟᱱᱤᱧ ᱞᱟᱜᱟᱣ ᱟᱠᱟᱫᱼᱟ ᱜᱟᱹᱰᱤ᱾ ᱚᱸᱰᱮ ᱢᱮᱱᱮᱜᱼᱟᱭ ᱧᱩ ᱛᱮ 12 ᱵᱟᱡᱟᱣ ᱠᱟᱱᱟ ᱪᱮ ᱧᱩ᱾ ᱱᱚᱣᱟ ᱠᱚ ᱯᱮᱴᱤ ᱠᱚ ᱫᱚᱦᱚ ᱟᱠᱟᱫ, ᱥᱟᱢᱟᱱ ᱯᱮ ᱧᱮᱞᱟ ᱪᱮ᱾ ᱠᱟᱥᱴᱚᱢᱟᱨ ᱨᱮᱥᱴ ᱨᱩᱢ ᱠᱟᱱᱟ, ᱞᱚᱜᱮᱡᱽ, ᱟᱨ ᱱᱚᱰᱮ ᱥᱟᱨᱵᱷᱤᱥᱤᱝ ᱥᱮᱱᱴᱟᱨ, ᱱᱚᱣᱟ ᱠᱚᱨᱮᱢ ᱫᱩᱲᱩᱵ ᱫᱟᱲᱮᱭᱟᱜᱼᱟ᱾ ᱚᱱᱟ ᱯᱮ ᱧᱮᱞᱟ ᱪᱮ, ᱱᱚᱣᱟ ᱚᱸᱰᱮ ᱵᱟᱡᱟᱡᱽ ᱨᱮᱭᱟᱜ ᱞᱳᱜᱳ, ᱩᱱᱠᱩ ᱠᱚ ᱵᱮᱱᱟᱣᱮᱫᱼᱟ, ᱪᱟᱹᱞᱩ ᱟᱠᱟᱱᱟ ᱦᱟᱸᱜ᱾ ᱟᱨ ᱛᱤᱱᱟᱹᱜ ᱠᱚ ᱠᱚᱭᱤᱧ ᱠᱟᱱᱟ ᱚᱱᱟ ᱵᱟᱹᱧ ᱵᱟᱰᱟᱭᱟ, ᱟᱹᱰᱤ ᱜᱟᱱ ᱠᱚ ᱠᱚᱭᱤᱧᱟ ᱯᱟᱪᱮᱫ᱾ ᱪᱮᱫ ᱦᱚᱸ ᱵᱟᱝ ᱠᱟᱱᱟ, ᱵᱮᱥ ᱜᱟᱹᱰᱤ ᱡᱩᱛᱨᱟᱹᱣ ᱯᱮ, ᱤᱱᱟᱹ ᱯᱚᱨᱮ ᱨᱟᱭᱤᱰ ᱠᱚ ᱱᱟᱦᱟᱜ ᱮᱦᱚᱵᱚᱜᱼᱟ, ᱮᱱᱠᱷᱟᱱ ᱢᱟ ᱡᱟᱦᱟᱱᱟᱜ ᱜᱮ ᱪᱤᱠᱟᱹᱜᱼᱟ ᱱᱟᱦᱟᱜ, ᱦᱮᱸ ᱥᱮ᱾ हो जा रहा था भैया, ᱚᱱᱟ ᱤᱭᱟᱹ ᱠᱟᱱᱟ, ᱢᱳᱵᱤᱞ ᱠᱟᱱᱟ᱾ ᱟᱨ ᱱᱚᱣᱟ ᱠᱚ ᱯᱟᱴ ᱠᱚ ᱨᱟᱹᱯᱩᱫ ᱮᱱᱟ ᱪᱮ, ᱪᱟᱸᱰᱮ ᱵᱟᱭ ᱧᱟᱢᱚᱜᱼᱟ᱾ ᱟᱹᱰᱤ ᱫᱤᱱ ᱜᱟᱹᱰᱤ ᱨᱩᱠᱟᱹᱜᱼᱟ, ᱛᱤᱥ ᱮᱱᱟᱝ ᱠᱚ ᱵᱮᱱᱟᱣᱟ, ᱚᱱᱟ ᱜᱮᱛᱚ ᱪᱤᱱᱛᱟᱹ ᱵᱩᱡᱷᱟᱹᱜᱼᱟ ᱨᱟᱹᱯᱩᱫ ᱮᱱᱠᱷᱟᱱ᱾ ᱱᱚᱣᱟ ᱢᱤᱫᱴᱟᱝ ᱥᱟᱨᱵᱷᱤᱥᱤᱝ ᱮ ᱟᱹᱜᱩ ᱟᱠᱟᱫ ᱯᱟᱞᱮ᱾ ᱟᱨ ᱵᱨᱮᱠ ᱠᱚ ᱴᱷᱤᱠ ᱜᱮᱭᱟ ᱛᱤᱧ ᱤᱧᱟᱹᱜ ᱦᱚᱸ ᱚᱵᱚᱥᱥᱚ᱾ ᱚᱱᱟ ᱢᱳᱵᱤᱞ ᱠᱚ ᱵᱚᱫᱚᱞ ᱧᱚᱜᱟ, ᱛᱤᱱᱟᱹᱜ ᱡᱚᱨᱚᱜ ᱠᱟᱱᱟ, ᱢᱳᱵᱤᱞ ᱠᱚ ᱪᱟᱵᱟ ᱤᱫᱤᱭᱮᱱᱟ ᱪᱮ᱾ ᱟᱹᱰᱤ ᱪᱮᱫ ᱛᱟᱦᱮᱱᱟ, ᱛᱟᱦᱮᱸ ᱵᱟᱝᱠᱷᱟᱱ ᱢᱳᱵᱤᱞ ᱛᱟᱦᱮᱸ ᱵᱟᱭ ᱛᱟᱦᱮᱱᱟ ᱪᱮ᱾ ᱱᱚᱣᱟ ᱢᱮᱱᱟ ᱯᱩᱨᱟᱹ ᱦᱮᱵᱤ ᱜᱟᱹᱰᱤ ᱠᱟᱱᱟ᱾ ᱜᱟᱹᱰᱤ ᱟᱹᱨᱩᱵ ᱡᱟᱭᱜᱟ, ᱱᱚᱰᱮ ᱵᱚᱱ ᱫᱩᱲᱩᱵ ᱧᱚᱜ ᱞᱮᱱ ᱜᱮ᱾ ᱱᱤᱭᱟᱹ ᱯᱚᱨᱮ ᱢᱟ ᱠᱚᱰᱟ ᱢᱟᱱᱮ ᱱᱟᱦᱟᱜ ᱵᱷᱤᱰᱤᱭᱳ ᱠᱚ ᱱᱟᱦᱟᱜ ᱵᱚᱱ ᱟᱹᱜᱩᱭᱟ, ᱨᱟᱭᱤᱰ ᱵᱞᱚᱜ, ᱚᱱᱠᱟᱱᱟᱜ ᱨᱤᱭᱮᱠᱥᱚᱱ ᱵᱷᱤᱰᱤᱭᱳ ᱠᱚ ᱱᱟᱦᱟᱜ ᱵᱚᱱ ᱟᱹᱜᱩᱭᱟ, ᱦᱮᱸ ᱪᱮ᱾ ᱛᱮᱦᱮᱧ ᱫᱚ ᱨᱟᱭᱨᱚᱝᱯᱩᱨ ᱫᱚ ᱟᱹᱰᱤ ᱵᱷᱤᱲ ᱜᱮᱭᱟ ᱛᱟᱵᱚᱱ᱾ ᱟᱨ ᱡᱮᱛᱮ ᱵᱮᱲᱟ ᱯᱩᱡᱟ ᱦᱩᱭᱩᱜᱼᱟ ᱪᱮ, ᱱᱚᱝᱠᱟ ᱟᱠᱚᱛᱮ ᱯᱩᱨᱟᱹ ᱦᱚᱲ ᱠᱚ ᱫᱟᱬᱟᱱᱟ, ᱢᱟᱱᱮ ᱰᱤᱡᱮ ᱡᱮᱛᱮ ᱵᱮᱲᱟ ᱱᱟᱦᱟᱜ ᱠᱚ ᱤᱭᱟᱹᱭᱟ, ᱤᱱᱟᱹ ᱵᱮᱲᱟ ᱦᱚᱸ ᱰᱤᱡᱮ, ᱠᱩᱲᱤ ᱠᱚᱲᱟ ᱠᱚ ᱥᱮᱱᱚᱜ ᱠᱟᱱᱟ, ᱵᱟᱵᱟᱨᱮ, ᱴᱟᱴᱟ ᱡᱟᱦᱟᱸ ᱨᱮ ᱯᱟᱛᱟ, ᱠᱚᱞᱮᱡᱽ ᱜᱤᱫᱽᱨᱟᱹ, ᱟᱨᱮ ᱠᱚᱞᱮᱡᱽ ᱜᱤᱫᱽᱨᱟᱹ ᱠᱚ ᱪᱟᱞᱟᱜ ᱠᱟᱱᱟ ᱯᱩᱨᱟᱹ᱾ ᱟᱨ ᱥᱟᱨᱵᱷᱤᱥᱤᱝ ᱫᱚ ᱱᱟᱦᱟᱜ ᱪᱟᱹᱞᱩ ᱟᱠᱟᱱᱟ, ᱚᱸᱰᱮ ᱪᱟᱨᱡᱽ ᱠᱚ ᱱᱟᱦᱟᱜ ᱛᱤᱱᱟᱹᱜ ᱠᱚ ᱠᱚᱭᱤᱧ ᱠᱟᱱᱟ᱾ ᱟᱨ ᱪᱮᱫ ᱠᱚ ᱢᱮᱱᱟ, ᱡᱟᱦᱟᱸᱭ ᱵᱮᱱᱟᱣ ᱩᱱᱤ ᱦᱚᱸᱭ ᱠᱚᱭᱤᱧᱟ᱾ ᱚᱱᱮ ᱚᱱᱠᱟ᱾ ᱨᱟᱭᱨᱚᱝᱯᱩᱨ ᱮᱨᱤᱭᱟ ᱨᱮ ᱦᱟᱱᱛᱮ ᱨᱮ ᱤᱱᱫᱨᱚᱫᱷᱚᱱᱩ ᱚᱱᱛᱮ ᱨᱮ ᱚᱰᱚᱠᱚᱜ ᱠᱟᱱᱟ, ᱟᱨ ᱚᱸᱰᱮ ᱛᱤᱨᱚᱝᱜᱟ ᱯᱚᱛᱠᱟ ᱟᱹᱰᱤ ᱪᱮᱦᱨᱟ ᱧᱮᱞᱚᱜ ᱠᱟᱱᱟ᱾ ᱧᱮᱞᱮᱫᱼᱟ ᱯᱮ ᱪᱮ ᱥᱤᱱᱟᱨᱤ? ᱟᱨ DSLR ᱠᱚᱛᱮᱢ ᱠᱮᱢᱨᱟᱭ ᱠᱷᱟᱱ ᱢᱟ ᱟᱹᱰᱤ ᱡᱷᱟᱠᱟᱥ᱾ ᱟᱨ ᱮᱱᱟᱝ ᱠᱷᱚᱱ ᱨᱟᱭᱨᱚᱝᱯᱩᱨ ᱨᱤᱧ ᱫᱟᱬᱟ ᱵᱟᱲᱟᱭ ᱠᱟᱱᱟ, ᱮᱱᱠᱷᱟᱱ ᱢᱟ ᱯᱷᱨᱮᱥ ᱠᱚ ᱟᱹᱲᱤᱥ ᱜᱮ ᱯᱟᱞᱮᱱ᱾ ᱟᱹᱰᱤ ᱱᱟᱯᱟᱭ ᱧᱮᱞᱚᱜ ᱠᱟᱱᱟ ᱦᱟᱱᱮ᱾ ᱳᱦᱳ, ᱪᱟᱸᱜᱟ᱾